4 ᱱᱚᱢᱵᱚᱨ ᱩᱲᱤᱭᱟ ᱥᱟᱭ ᱛᱤᱨᱮ ᱛᱮᱦᱮᱧ ᱱᱚᱣᱟ ᱜᱨᱟᱢ ᱯᱚᱧᱪᱟᱭᱮᱛ ᱚᱯᱷᱤᱥ ᱨᱮ ᱡᱟᱦᱟᱸ ᱡᱚᱢᱮᱞᱟᱭ ᱱᱚᱰᱮ ᱥᱟᱹᱦᱤ ᱡᱩᱦᱤᱜ ᱠᱟᱱ ᱫᱚ, ᱱᱚᱣᱟ ᱡᱚᱢᱮᱞᱟᱭ ᱫᱚ ᱠᱳᱱᱳ ᱢᱟᱢᱩᱞᱤ ᱡᱚᱢᱮᱞᱟᱭ ᱫᱚ ᱵᱟᱝ ᱠᱟᱱᱟ᱾ ᱛᱮᱦᱮᱧ ᱵᱟᱸᱠᱩᱲᱟ ᱡᱮᱞᱟ ᱠᱷᱚᱱ ᱤᱧ ᱱᱚᱣᱟ ᱚᱡᱮ ᱛᱮ ᱱᱚᱰᱮᱧ ᱫᱟᱹᱲ ᱥᱮᱴᱮᱨ ᱟᱠᱟᱱᱟ᱾ ᱛᱮᱦᱮᱧ ᱠᱟᱹᱴᱤᱡ ᱠᱟᱹᱴᱤᱡ ᱵᱟᱹᱵᱩ ᱛᱟᱠᱚ, ᱠᱟᱹᱴᱤᱡ ᱠᱟᱹᱴᱤᱡ ᱢᱟᱹᱭ ᱛᱟᱠᱚ, ᱟᱭᱳ ᱠᱚ, ᱵᱟᱵᱟ ᱠᱚ ᱛᱤᱨᱮ ᱡᱟᱦᱟᱸ ᱯᱞᱮᱠᱟᱨᱰ ᱠᱚᱠᱚ ᱥᱟᱵ ᱟᱠᱟᱫᱟ, ᱚᱱᱟ ᱯᱞᱮᱠᱟᱨᱰ ᱠᱚᱨᱮ ᱱᱚᱝᱠᱟ ᱚᱞ ᱢᱮᱱᱟᱜ ᱟᱠᱟᱫᱟ, ᱱᱚᱣᱟ ᱯᱚᱧᱪᱟᱭᱮᱛ ᱨᱮᱱ ᱟᱵᱚᱨᱮᱱ ᱜᱮ, ᱟᱵᱚ ᱥᱟᱱᱛᱟᱲ ᱵᱟᱠᱷᱳᱞ ᱨᱮᱱ ᱜᱮ ᱢᱤᱫ ᱢᱟᱱᱚᱛᱟᱱ ᱱᱚᱣᱟ ᱜᱨᱟᱢ ᱯᱚᱧᱪᱟᱭᱮᱛ ᱨᱮᱱ ᱡᱟᱦᱟᱸᱭ ᱯᱨᱚᱫᱷᱟᱱ ᱠᱟᱱᱟᱭ, ᱩᱱᱤ ᱵᱟᱝᱢᱟ ᱟᱹᱫᱤᱵᱟᱹᱥᱤ ᱠᱚᱣᱟᱜ ᱡᱟᱭᱜᱟ ᱚ-ᱟᱹᱫᱤᱵᱟᱹᱥᱤ ᱴᱷᱮᱱᱮ ᱟᱠᱷᱨᱤᱧ ᱨᱮ ᱢᱚᱫᱚᱫ ᱛᱮ ᱮᱢ ᱮᱫᱟᱭ᱾ ᱚᱱᱟ ᱥᱟᱶᱛᱮ ᱰᱟᱹᱱ ᱵᱤᱫᱽᱫᱟᱹ ᱞᱮᱠᱟᱱ ᱠᱩᱥᱚᱝᱥᱠᱟᱨ ᱠᱚᱭ ᱯᱨᱚᱵᱷᱟᱵᱤᱛᱚᱭᱮᱫᱟ᱾ ᱚᱱᱟ ᱥᱟᱶᱛᱮ ᱨᱟᱡᱽᱟᱹᱨᱤ ᱪᱟᱛᱚᱢ ᱩᱢᱩᱞ ᱨᱮ ᱛᱤᱸᱜᱩ ᱠᱟᱛᱮ ᱥᱚᱱᱚᱛ ᱥᱟᱹᱨᱤ ᱥᱟᱹᱨᱭᱟᱹᱲᱟᱱ ᱥᱟᱱᱛᱟᱲ ᱥᱟᱶᱛᱟ ᱨᱮᱱᱟᱜ ᱡᱟᱦᱟᱸ ᱩᱢᱩᱞ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟ ᱢᱟᱹᱡᱷᱤ ᱯᱟᱨᱜᱟᱱᱟ ᱢᱚᱦᱚᱞ ᱦᱚᱸᱭ ᱵᱮᱱᱟᱣ ᱥᱟᱹᱛ ᱮᱫᱟᱭ᱾ ᱱᱚᱣᱟ ᱫᱟᱨᱣᱟᱲ ᱨᱮᱱ ᱥᱟᱱᱟᱢ ᱟᱭᱳ ᱠᱚ, ᱵᱟᱵᱟ ᱠᱚ, ᱢᱟᱹᱡᱷᱤ ᱠᱚ, ᱢᱟᱹᱡᱷᱤ ᱦᱚᱯᱚᱱ ᱠᱚ, ᱯᱟᱨᱜᱟᱱᱟ ᱵᱟᱵᱟ ᱛᱟᱠᱚ, ᱟᱯᱱᱟᱨ ᱴᱷᱮᱱ ᱠᱟᱹᱡ ᱠᱩᱠᱞᱤ ᱫᱚᱦᱚᱭ ᱛᱟᱵᱚᱱ ᱯᱮ᱾ ᱱᱩᱭ ᱢᱟᱱᱚᱛᱟᱱ ᱱᱤᱨᱢᱚᱞ ᱠᱩᱢᱟᱨ ᱢᱟᱱᱰᱤ ᱜᱚᱢᱠᱮ ᱡᱮ ᱦᱤᱞᱳᱜ ᱯᱚᱧᱪᱟᱭᱮᱛ ᱯᱨᱚᱫᱷᱟᱱ ᱞᱮᱠᱟᱛᱮ ᱱᱚᱰᱮ ᱠᱤᱨᱤᱭᱟᱭ ᱦᱟᱛᱟᱣ ᱞᱮᱫᱟ, ᱮᱱ ᱦᱤᱞᱳᱜ ᱠᱤ ᱱᱚᱜᱼᱚᱭ ᱡᱟᱦᱟᱸ ᱯᱞᱮᱠᱟᱨᱰ ᱨᱮ ᱚᱞ ᱢᱮᱱᱟᱜ ᱱᱚᱣᱟ ᱠᱚ ᱠᱟᱛᱷᱟ ᱞᱟᱹᱜᱤᱫ ᱱᱚᱣᱟ ᱠᱤᱨᱤᱭᱟᱭ ᱦᱟᱛᱟᱣ ᱞᱮᱫᱟ? ᱩᱱᱤ ᱫᱚ ᱠᱤᱨᱤᱭᱟᱭ ᱦᱟᱛᱟᱣ ᱞᱮᱫᱟ ᱱᱚᱣᱟ ᱩᱲᱤᱭᱟ ᱥᱟᱭ ᱜᱨᱟᱢ ᱯᱚᱧᱪᱟᱭᱮᱛ ᱨᱮᱱ ᱥᱟᱱᱛᱟᱲ ᱥᱟᱶᱛᱮ ᱟᱹᱫᱤᱵᱟᱹᱥᱤ ᱥᱟᱶᱛᱮ ᱱᱚᱣᱟ ᱮᱞᱟᱠᱟ ᱨᱮᱱ ᱥᱟᱱᱟᱢ ᱢᱟᱹᱱᱢᱤ ᱠᱚ ᱥᱩᱠ ᱨᱮ ᱥᱩᱠ ᱛᱤᱧ ᱫᱚᱦᱚ ᱠᱚᱣᱟ᱾ ᱯᱨᱚᱥᱟᱥᱚᱱᱤᱠ ᱥᱛᱚᱨ ᱨᱮᱱᱟᱜ ᱡᱟᱦᱟᱸ ᱯᱨᱚᱥᱟᱥᱚᱱᱤᱠ ᱥᱩᱡᱳᱜᱽ ᱥᱩᱵᱤᱫᱷᱟ ᱠᱚ ᱥᱟᱱᱟᱢ ᱥᱟᱱᱛᱟᱲ ᱟᱹᱫᱤᱵᱟᱹᱥᱤᱭᱟᱜ ᱚᱲᱟᱜ ᱨᱤᱧ ᱯᱳᱸᱣᱪᱷᱟᱣᱟ᱾ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚᱣᱟᱜ ᱚᱞᱚᱜ ᱯᱟᱲᱦᱟᱣ ᱥᱤᱠᱷᱱᱟᱹᱛ ᱨᱮ ᱜᱚᱲᱚ ᱧᱟᱢᱟ᱾ ᱱᱚᱣᱟ ᱫᱟᱨᱣᱟᱜ ᱨᱮᱱ ᱥᱟᱱᱛᱟᱲ ᱠᱚ, ᱱᱚᱣᱟ ᱫᱟᱨᱣᱟᱜ ᱨᱮᱱ ᱟᱹᱫᱤᱵᱟᱹᱥᱤ ᱠᱚ, ᱱᱚᱣᱟ ᱫᱟᱨᱣᱟᱜ ᱨᱮᱱ ᱥᱟᱱᱟᱢ ᱢᱟᱹᱱᱢᱤ ᱠᱚ ᱱᱟᱭᱛᱮ ᱱᱟᱯᱟᱭ ᱛᱤᱧ ᱫᱚᱦᱚ ᱠᱚᱣᱟ, ᱱᱚᱣᱟ ᱠᱤᱨᱭᱟᱹ ᱜᱮ ᱡᱟᱹᱱᱤᱡ ᱦᱟᱛᱟᱣ ᱞᱮᱫᱟ᱾ ᱢᱮᱱᱠᱷᱟᱱ ᱛᱮᱦᱮᱧ ᱚᱠᱟᱨᱮ ᱪᱮᱫ ᱪᱤᱠᱟᱹᱭᱮᱱ ᱛᱮ ᱚᱠᱟᱨᱮ ᱪᱮᱫ ᱪᱤᱠᱟᱹᱭᱮᱱ ᱛᱮ ᱱᱩᱭ ᱯᱨᱚᱫᱷᱟᱱ ᱜᱚᱢᱠᱮ ᱛᱮᱦᱮᱧ ᱱᱚᱝᱠᱟᱱ ᱵᱮᱥᱟᱶᱛᱟᱨᱤ ᱠᱟᱹᱢᱤ ᱨᱮ ᱵᱚᱲᱦᱮᱭᱮᱱᱟᱭ, ᱱᱚᱝᱠᱟᱱ ᱵᱮᱥᱟᱶᱛᱟᱨᱤ ᱠᱟᱹᱢᱤ ᱨᱮ ᱞᱟᱞᱦᱟᱴᱤᱭᱟᱹᱭᱮᱱᱟᱭ, ᱱᱚᱝᱠᱟᱱ ᱵᱮᱥᱟᱶᱛᱟᱨᱤ ᱠᱟᱹᱢᱤ ᱨᱮ ᱪᱟᱪᱳ ᱰᱤᱰᱤᱭᱮᱱᱟᱭ᱾ ᱛᱮᱦᱮᱧ ᱱᱚᱣᱟ ᱨᱮᱱᱟᱜ ᱚᱡᱮ ᱟᱵᱚ ᱯᱟᱸᱡᱟᱭ ᱦᱩᱭᱩᱜ ᱛᱟᱵᱚᱱᱟ᱾ ᱛᱮᱦᱮᱧ ᱟᱹᱰᱤ ᱫᱩᱠ ᱨᱮᱱᱟᱜ ᱠᱟᱛᱷᱟ, ᱛᱮᱦᱮᱧ ᱡᱟᱦᱟᱸᱭ ᱯᱨᱚᱫᱷᱟᱱ ᱜᱚᱢᱠᱮ ᱢᱟᱱᱚᱛᱟᱱ ᱱᱤᱨᱢᱚᱞ ᱠᱩᱢᱟᱨ ᱢᱟᱱᱰᱤ ᱜᱚᱢᱠᱮ, ᱩᱱᱤ ᱫᱚ ᱟᱵᱚ ᱱᱚᱣᱟ ᱥᱟᱱᱛᱟᱲ ᱥᱟᱶᱛᱟ ᱨᱮᱱ ᱜᱮ ᱠᱟᱱᱟᱭ᱾ ᱛᱮᱦᱮᱧ ᱡᱟᱦᱟᱸ ᱛᱟᱹᱠᱤᱡ ᱛᱟᱯᱟᱠᱤᱡ ᱥᱮᱴᱮᱨᱚᱜ ᱠᱟᱱᱟ, ᱛᱮᱦᱮᱧ ᱟᱵᱚ ᱜᱟᱹᱦᱤᱨ ᱥᱟᱺᱦᱤᱡ ᱩᱭᱦᱟᱹᱨ ᱦᱩᱭᱩᱜ ᱛᱟᱵᱚᱱᱟ᱾ ᱡᱟᱦᱟᱸ ᱢᱮᱞᱟᱱ ᱢᱟᱹᱪᱤ ᱨᱮ ᱟᱵᱚ ᱛᱮᱦᱮᱧ ᱱᱚᱝᱠᱟ ᱵᱚ ᱨᱚᱲ ᱠᱟᱱᱟ, ᱡᱟᱦᱟᱸ ᱢᱮᱞᱟᱱ ᱢᱟᱹᱪᱤ ᱨᱮ ᱛᱮᱸᱜᱚ ᱠᱟᱛᱮ ᱱᱚᱝᱠᱟ ᱵᱚ ᱨᱚᱲ ᱠᱟᱱᱟ, ᱡᱟᱦᱟᱸ ᱪᱟᱛᱚᱢ ᱩᱢᱩᱞ ᱨᱮ ᱛᱮᱸᱜᱚ ᱠᱟᱛᱮ ᱟᱵᱚ ᱛᱮᱦᱮᱧ ᱱᱚᱝᱠᱟᱱ ᱡᱚᱢᱮᱞᱟᱭ ᱵᱚᱱ ᱥᱟᱹᱦᱤ ᱡᱩᱦᱤᱭᱮᱫᱟ, ᱱᱚᱣᱟ ᱥᱟᱶᱛᱟ ᱟᱹᱨᱤ ᱥᱤᱠᱷᱱᱟᱹᱛ ᱟᱵᱚ ᱫᱚ ᱱᱚᱝᱠᱟᱱ ᱥᱤᱠᱷᱱᱟᱹᱛ ᱵᱟᱭ ᱮᱢᱟ ᱵᱚᱱᱟ᱾ ᱥᱟᱶᱛᱟ ᱟᱹᱨᱤ ᱥᱤᱠᱷᱱᱟᱹᱛ ᱛᱤᱥ ᱨᱮᱦᱚᱸ ᱱᱚᱝᱠᱟᱱ ᱥᱤᱠᱷᱱᱟᱹᱛ ᱵᱟᱭ ᱮᱢᱚᱜᱼᱟ ᱡᱮ ᱟᱹᱫᱤᱵᱟᱹᱥᱤ ᱠᱚ ᱛᱟᱞᱟᱨᱮ ᱵᱤᱵᱷᱮᱫ ᱛᱮᱭᱟᱨ ᱢᱮ᱾ ᱥᱟᱶᱛᱟ ᱟᱹᱨᱤ ᱥᱤᱠᱷᱱᱟᱹᱛ ᱛᱤᱥ ᱨᱮᱦᱚᱸ ᱵᱟᱭ ᱮᱢᱚᱜᱼᱟ ᱡᱮ ᱱᱚᱝᱠᱟᱱ ᱟᱹᱫᱤᱵᱟᱹᱥᱤ ᱠᱚᱣᱟᱜ ᱦᱟᱥᱟ ᱡᱟᱭᱜᱟ ᱟᱢ ᱮᱴᱟᱜ ᱴᱷᱮᱱ ᱟᱹᱠᱷᱨᱤᱧ ᱨᱮ ᱢᱚᱫᱚᱛ ᱮᱢ ᱢᱮ᱾ ᱥᱟᱶᱛᱟ ᱟᱹᱨᱤ ᱥᱤᱠᱷᱱᱟᱹᱛ ᱛᱤᱥ ᱨᱮᱦᱚᱸ ᱱᱚᱣᱟ ᱥᱤᱠᱷᱱᱟᱹᱛ ᱵᱟᱭ ᱮᱢᱚᱜᱼᱟ ᱡᱮ ᱟᱢᱨᱮᱱ ᱟᱹᱫᱤᱵᱟᱹᱥᱤ ᱵᱚᱭᱦᱟ ᱠᱚ ᱵᱚᱧᱪᱤᱛ ᱠᱚᱢ, ᱟᱢᱨᱮᱱ ᱟᱹᱫᱤᱵᱟᱹᱥᱤ ᱵᱚᱭᱦᱟ ᱠᱚ ᱞᱩᱴᱩᱡ ᱠᱚᱢ, ᱱᱚᱣᱟ ᱥᱤᱠᱷᱱᱟᱹᱛ ᱵᱟᱭ ᱮᱢᱚᱜᱼᱟ᱾ ᱛᱮᱦᱮᱧ ᱨᱟᱡᱽᱟᱹᱨᱤ ᱥᱟᱞᱟᱜ ᱚᱠᱟ ᱛᱟᱹᱠᱤᱡ ᱛᱟᱯᱟᱠᱤᱡ ᱦᱚᱸ ᱟᱵᱚᱣᱟᱜ ᱫᱚ ᱵᱟᱹᱱᱩᱜᱼᱟ᱾ ᱯᱩᱥᱴᱟᱹᱣ ᱩᱛᱟᱹᱨ ᱵᱩᱡᱽ ᱠᱟᱛᱟ ᱵᱚᱱ ᱯᱮ᱾ ᱟᱵᱚ ᱛᱮᱦᱮᱧ ᱱᱚᱰᱮ ᱵᱚ ᱦᱮᱡ ᱟᱠᱟᱱᱟ, ᱟᱵᱚᱣᱟᱜ ᱚᱱᱛᱚᱨ ᱨᱮ, ᱟᱵᱚᱣᱟᱜ ᱡᱤᱣᱤ ᱨᱮ ᱛᱮᱦᱮᱧ ᱱᱚᱣᱟ ᱥᱮᱸᱜᱮᱞ ᱡᱩᱞᱩᱜ ᱠᱟᱱᱛᱮ, ᱡᱮ ᱛᱮᱦᱮᱧ ᱥᱟᱱᱛᱟᱲ ᱠᱚᱨᱮᱱ ᱥᱟᱱᱛᱟᱲ ᱦᱚᱯᱚᱱ ᱢᱤᱫᱴᱟᱝ ᱱᱚᱣᱟ ᱯᱚᱧᱪᱟᱭᱮᱛ ᱯᱨᱚᱫᱷᱟᱱ ᱞᱮᱠᱟᱱ ᱡᱟᱭᱜᱟ ᱨᱮᱵᱚᱱ ᱤᱫᱤ ᱞᱮᱫᱮᱭᱟ, ᱟᱨ ᱩᱱᱤ ᱛᱮᱦᱮᱧ ᱟᱵᱚᱣᱟᱜ ᱥᱩᱠ ᱫᱩᱠ ᱵᱟᱭ ᱧᱮᱞ ᱮᱫᱟ, ᱱᱚᱣᱟ ᱠᱷᱟᱹᱛᱤᱨ ᱛᱮᱦᱮᱧ ᱟᱵᱚ ᱱᱚᱰᱮ ᱵᱚ ᱥᱮᱴᱮᱨ ᱟᱠᱟᱱᱟ᱾ ᱛᱮᱦᱮᱧ ᱨᱟᱡᱽᱟᱹᱨᱤ ᱥᱟᱞᱟᱜ ᱚᱠᱟ ᱛᱟᱹᱠᱤᱡ ᱛᱟᱯᱟᱠᱤᱡ ᱜᱮ ᱵᱟᱹᱱᱩᱜᱼᱟ᱾ ᱨᱟᱡᱽᱟᱹᱨᱤ ᱪᱟᱞᱟᱜᱼᱟ, ᱨᱟᱡᱽᱟᱹᱨᱤ ᱨᱟᱸᱫᱟ ᱛᱮ ᱪᱟᱞᱟᱜᱼᱟ᱾ ᱨᱟᱡᱽᱟᱹᱨᱤ ᱛᱮᱦᱚᱸ ᱱᱚᱣᱟ ᱫᱤᱥᱚᱢ ᱫᱚ ᱥᱮᱵᱟ ᱜᱟᱱᱚᱜᱼᱟ, ᱨᱟᱡᱽᱟᱹᱨᱤ ᱛᱮᱦᱚᱸ ᱱᱚᱣᱟ ᱥᱟᱶᱛᱟ ᱫᱚ ᱥᱮᱵᱟ ᱜᱟᱱᱚᱜᱼᱟ, ᱨᱟᱡᱽᱟᱹᱨᱤ ᱛᱮᱦᱚᱸ ᱱᱚᱣᱟ ᱫᱤᱥᱚᱢ ᱨᱮᱱ ᱢᱟᱹᱱᱢᱤ ᱠᱚ ᱥᱮᱵᱟ ᱜᱟᱱᱚᱜᱼᱟ᱾ ᱢᱮᱱᱠᱷᱟᱱ ᱚᱱᱟ ᱨᱟᱡᱽᱟᱹᱨᱤ ᱥᱮᱵᱟ ᱨᱮ ᱪᱟᱞᱟᱣ ᱠᱟᱛᱮ ᱱᱚᱣᱟ ᱥᱟᱶᱛᱟ ᱟᱹᱨᱤ ᱠᱟᱴᱷᱟᱢᱳ ᱪᱮᱞᱮᱧᱡᱽ ᱫᱚ ᱥᱟᱶᱛᱟ ᱟᱹᱨᱤ ᱠᱟᱴᱷᱟᱢᱳ ᱨᱮᱱᱟᱜ ᱠᱟᱹᱢᱤ ᱫᱚ ᱵᱟᱝ ᱠᱟᱱᱟ ᱛᱤᱥ ᱨᱮᱦᱚᱸ᱾ ᱛᱮᱦᱮᱧ ᱟᱵᱚ ᱠᱚᱨᱮᱱ ᱢᱤᱫ ᱵᱟᱨ ᱞᱟᱣᱲᱤᱭᱟᱹ ᱠᱚᱜᱮ, ᱟᱵᱚ ᱠᱚᱨᱮᱱ ᱢᱤᱫ ᱵᱟᱨ ᱨᱟᱡᱽᱟᱹᱨᱤ ᱵᱟᱭᱟᱨ ᱠᱚᱜᱮ, ᱟᱵᱚ ᱠᱚᱨᱮᱱ ᱢᱤᱫ ᱵᱟᱨ ᱨᱟᱡᱽᱟᱹᱨᱤ ᱛᱮ ᱡᱟᱦᱟᱸᱭ ᱠᱚ ᱪᱟᱨᱪᱟᱣᱮᱫ ᱛᱟᱵᱚᱱᱟ, ᱛᱮᱦᱮᱧ ᱟᱵᱚ ᱱᱚᱝᱠᱟᱱ ᱥᱟᱶᱛᱟ ᱨᱮᱱ ᱢᱟᱹᱱᱢᱤ ᱠᱚ ᱮᱲᱮ ᱦᱩᱲᱩᱡ ᱠᱟᱛᱮ, ᱨᱟᱡᱽᱟᱹᱨᱤ ᱪᱟᱛᱚᱢ ᱩᱢᱩᱞ ᱨᱮ ᱛᱟᱦᱮᱸ ᱠᱟᱛᱮ ᱱᱩᱠᱩ ᱢᱟᱹᱱᱢᱤ ᱟᱠᱚ ᱞᱮᱠᱟᱛᱮ ᱞᱟᱜᱟ ᱥᱟᱱᱟᱭᱮᱫ ᱠᱚᱣᱟ᱾ ᱛᱮᱦᱮᱧ ᱟᱵᱚ ᱦᱩᱸᱥᱤᱭᱟᱨᱚᱜ ᱦᱩᱭᱩᱜ ᱛᱟᱵᱚᱱᱟ, ᱟᱵᱚ ᱱᱤᱡ ᱟᱯᱱᱟᱨ ᱛᱮ ᱨᱩᱠᱷᱤᱭᱟᱹ ᱦᱩᱭᱩᱜ ᱛᱟᱵᱚᱱᱟ᱾ ᱟᱨ ᱱᱚᱝᱠᱟᱱ ᱵᱤᱥᱚᱭ ᱠᱚ, ᱱᱚᱝᱠᱟᱱ ᱵᱮᱥᱟᱫᱟᱨᱤ ᱵᱤᱥᱚᱭ ᱠᱚ ᱟᱵᱚ ᱵᱚᱨᱫᱟᱥᱛ ᱵᱟᱝ ᱜᱟᱱᱚᱜᱼᱟ᱾ ᱛᱮᱦᱮᱧ ᱤᱧ ᱵᱟᱸᱠᱩᱲᱟ ᱡᱮᱞᱟ ᱢᱚᱦᱚᱞ ᱯᱟᱦᱴᱟ ᱠᱷᱚᱱ ᱱᱚᱣᱟ ᱩᱰᱤᱭᱟᱹᱥᱟᱹᱭ ᱮᱞᱟᱠᱟ ᱨᱮᱱ ᱥᱟᱱᱟᱢ ᱢᱟᱹᱡᱷᱤ ᱵᱟᱵᱟ ᱛᱟᱠᱚ, ᱢᱟᱹᱡᱷᱤ ᱦᱚᱯᱚᱱ ᱠᱚ, ᱟᱭᱳ ᱠᱚ, ᱵᱟᱵᱟ ᱠᱚ, ᱥᱟᱱᱟᱢ ᱠᱚ ᱡᱚᱛᱤ ᱠᱟᱛᱮᱧ ᱥᱟᱨᱦᱟᱣ ᱯᱮᱭᱟ, ᱡᱚᱛᱤ ᱱᱮᱦᱚᱨ ᱟᱛᱤᱧ ᱥᱟᱨᱦᱟᱣᱮᱫ ᱯᱮᱭᱟ ᱡᱮ ᱱᱚᱝᱠᱟ ᱢᱤᱫ ᱟᱯᱮᱭᱟᱜ ᱱᱟᱜᱚᱨᱤᱠ ᱪᱮᱛᱚᱱᱟ ᱵᱳᱫᱷ, ᱟᱯᱮᱭᱟᱜ ᱜᱚᱱᱚᱛᱟᱱᱛᱨᱤᱠ ᱪᱮᱛᱚᱱᱟ ᱵᱳᱫᱷ, ᱟᱯᱮᱭᱟᱜ ᱥᱟᱝᱵᱤᱫᱷᱟᱱᱤᱠ ᱚᱫᱷᱤᱠᱟᱨ ᱵᱳᱫᱷ ᱱᱩᱱᱟᱹᱜ ᱠᱮᱴᱮᱡ ᱟᱠᱟᱱᱟ, ᱱᱩᱱᱟᱹᱜ ᱡᱟᱜᱟᱨᱱᱟ ᱢᱟᱱᱛᱟᱨ ᱛᱮᱯᱮ ᱯᱩᱨᱢᱩ ᱟᱫᱟᱣ ᱟᱠᱟᱱᱟ᱾ ᱛᱮᱦᱮᱧ ᱟᱵᱚ ᱵᱟᱠᱷᱳᱞ ᱨᱮᱱ ᱯᱨᱚᱫᱷᱟᱱ ᱵᱤᱨᱩᱫᱽ ᱨᱮᱦᱚᱸ ᱛᱮᱦᱮᱧ ᱜᱟᱨᱡᱟᱣ ᱨᱮᱱ ᱯᱮᱛᱟᱞ ᱠᱚ ᱛᱟᱠᱮᱨ ᱟᱠᱟᱫᱟ᱾ ᱱᱚᱣᱟ ᱞᱟᱹᱜᱤᱫ ᱟᱭᱢᱟ ᱥᱟᱨᱦᱟᱣ, ᱟᱭᱢᱟ ᱡᱚᱦᱟᱨ᱾ ᱛᱮᱦᱮᱧ ᱟᱵᱚ ᱩᱭᱦᱟᱹᱨ ᱦᱩᱭᱩᱜ ᱛᱟᱵᱚᱱᱟ, ᱛᱮᱦᱮᱧ ᱱᱚᱰᱮ ᱠᱷᱚᱱ ᱥᱤᱠᱷᱱᱟᱹᱛ ᱦᱟᱛᱟᱣ ᱞᱟᱹᱠᱛᱤ ᱠᱟᱱᱟ᱾ ᱡᱟᱦᱟᱸᱭ ᱠᱚ ᱛᱮᱦᱮᱧ ᱥᱚᱢᱟᱡᱽ ᱠᱟᱴᱷᱟᱢᱳ ᱪᱮᱛᱟᱱ ᱨᱮᱠᱚ ᱪᱮᱞᱮᱧᱡᱽ ᱮᱫᱟ, ᱡᱟᱦᱟᱸᱭ ᱠᱚ ᱱᱩᱠᱩ ᱥᱟᱶᱛᱟ ᱨᱮᱱ ᱢᱟᱹᱱᱢᱤ ᱠᱚ, ᱥᱟᱶᱛᱟ ᱨᱮᱱ ᱢᱟᱹᱱᱢᱤ ᱟᱛᱮ ᱞᱤᱠᱷᱱᱟᱹᱭ ᱠᱚ ᱫᱷᱩᱨᱟᱹᱣ ᱟᱠᱟᱱᱟ, ᱩᱱᱠᱩ ᱱᱚᱣᱟ ᱥᱤᱠᱷᱱᱟᱹᱛ ᱩᱱᱠᱩ ᱦᱟᱛᱟᱣ ᱞᱟᱹᱠᱛᱤ ᱠᱟᱱ ᱛᱟᱠᱚᱣᱟ᱾ ᱛᱮᱦᱮᱧ ᱱᱚᱣᱟ ᱥᱟᱶᱛᱟ ᱨᱮ ᱡᱟᱦᱟᱸ ᱮᱢ ᱡᱟᱱᱟᱢᱮᱱᱟ, ᱟᱢ ᱰᱟᱠᱛᱟᱨᱮᱢ ᱦᱩᱭ ᱫᱟᱲᱮᱭᱟᱜᱼᱟ, ᱢᱟᱥᱴᱟᱨᱮᱢ ᱦᱩᱭ ᱫᱟᱲᱮᱭᱟᱜᱼᱟ, ᱤᱧᱡᱤᱱᱤᱭᱟᱨᱮᱢ ᱦᱩᱭ ᱫᱟᱲᱮᱭᱟᱜᱼᱟ, ᱨᱟᱡᱽᱯᱟᱞᱮᱢ ᱦᱩᱭ ᱫᱟᱲᱮᱭᱟᱜᱼᱟ, ᱢᱚᱱᱛᱨᱤᱢ ᱦᱩᱭ ᱫᱟᱲᱮᱭᱟᱜᱼᱟ, MLAᱢ ᱦᱩᱭ ᱫᱟᱲᱮᱭᱟᱜᱼᱟ, MPᱢ ᱦᱩᱭ ᱫᱟᱲᱮᱭᱟᱜᱼᱟ, ᱢᱮᱱᱠᱷᱟᱱ ᱩᱭᱦᱟᱹᱨ ᱫᱚᱦᱚ ᱠᱟᱜ ᱢᱮ, ᱱᱚᱣᱟ ᱥᱟᱶᱛᱟ ᱨᱮ ᱡᱟᱦᱟᱸ ᱮᱢ ᱡᱟᱱᱟᱢ ᱞᱮᱱᱟ, ᱥᱟᱛᱮ ᱥᱟᱹᱲᱤᱢ ᱠᱚ ᱫᱟᱞ ᱞᱮᱫᱟ, ᱠᱟᱸᱥᱟ ᱛᱷᱟᱹᱨᱤ ᱵᱟᱹᱴᱤ ᱠᱚ ᱨᱟᱣᱟᱞ ᱞᱮᱫᱟ, ᱫᱩᱣᱟᱹᱨ ᱜᱟᱱᱟᱰᱤ ᱵᱷᱤᱛᱟᱹᱨ ᱵᱟᱦᱮᱨ ᱨᱮ ᱦᱚᱞᱚ ᱪᱩᱨᱩᱡ ᱞᱮᱱᱟ, ᱜᱩᱨᱤᱡ ᱠᱚ ᱫᱚᱦᱚ ᱞᱮᱫᱟ, ᱟᱢ ᱡᱮ ᱦᱤᱞᱳᱜ ᱠᱚ ᱪᱷᱟᱹᱴᱭᱟᱹᱨ ᱞᱮᱫ ᱢᱮᱭᱟ, ᱫᱟᱹᱭ ᱵᱩᱰᱷᱤ ᱟᱛᱱᱟᱜ ᱥᱟᱠᱟᱢ ᱨᱮ ᱟᱛᱟᱝ ᱠᱟᱛᱮ ᱱᱚᱝᱠᱟᱭ ᱵᱟᱠᱷᱮᱲ ᱞᱮᱫᱟ, ᱛᱮᱦᱮᱧ ᱵᱟᱵᱟ ᱱᱩᱭ ᱜᱤᱫᱽᱨᱟᱹ ᱟᱛᱱᱟᱜ ᱥᱟᱠᱟᱢ ᱨᱮ ᱟᱛᱟᱝ ᱠᱟᱛᱮ ᱡᱟᱹᱛᱤ ᱵᱟᱵᱟ ᱜᱚ ᱡᱟᱹᱛᱤᱧ ᱪᱟᱞ ᱟᱫᱮ, ᱡᱟᱹᱛᱤ ᱵᱟᱵᱟ ᱜᱚ ᱡᱟᱹᱛᱤ ᱠᱷᱮᱨᱣᱟᱞ, ᱡᱟᱹᱛᱤ ᱵᱟᱵᱟ ᱜᱚ ᱡᱟᱹᱛᱤ ᱞᱮᱞᱮᱜᱮ, ᱱᱩᱱ ᱢᱟᱨᱟᱝ ᱠᱟᱛᱷᱟ ᱠᱚ ᱵᱟᱠᱷᱮᱲ ᱦᱚᱴᱚ ᱟᱠᱟᱫᱟ᱾ ᱟᱨ ᱛᱮᱦᱮᱧ ᱚᱱᱟ ᱥᱟᱶᱛᱟ ᱨᱮ ᱦᱟᱨᱟ ᱵᱩᱨᱩ ᱠᱟᱛᱮ ᱟᱢ ᱛᱮᱦᱮᱧ ᱱᱚᱣᱟ ᱥᱟᱶᱛᱟᱢ ᱪᱮᱞᱮᱧᱡᱟᱜ ᱠᱟᱱᱟ, ᱟᱢ ᱛᱮᱦᱮᱧ ᱱᱚᱣᱟ ᱥᱟᱶᱛᱟ ᱨᱮᱱ ᱢᱟᱹᱱᱢᱤ ᱞᱤᱠᱷᱲᱟᱹᱭᱮᱢ ᱢᱚᱱᱮᱭᱮᱫ ᱠᱚᱣᱟ, ᱱᱚᱣᱟ ᱫᱚ ᱢᱤᱫᱴᱟᱝ ᱚᱠᱟ ᱞᱮᱠᱟᱱ ᱥᱤᱠᱷᱱᱟᱹᱛ ᱠᱟᱱᱟ? ᱵᱮᱥᱟᱶᱛᱟ ᱟᱹᱨᱤ ᱱᱚᱣᱟ ᱪᱤᱱᱛᱟᱹ ᱵᱷᱟᱵᱽᱱᱟ ᱵᱤᱨᱩᱫᱽ ᱨᱮ ᱫᱟᱨᱟᱠᱟᱱ ᱫᱤᱱ ᱨᱮ ᱟᱨᱚ ᱟᱵᱚ ᱜᱟᱨᱡᱟᱜ ᱦᱩᱭᱩᱜ ᱛᱟᱵᱚᱱᱟ, ᱟᱨᱚ ᱟᱵᱚ ᱢᱤᱫᱚᱜ ᱦᱩᱭᱩᱜ ᱛᱟᱵᱚᱱᱟ᱾ ᱛᱮᱦᱮᱧ ᱱᱚᱰᱮ ᱞᱟᱹᱭ ᱛᱚᱨᱟ ᱞᱟᱹᱠᱛᱤ ᱠᱟᱱᱟ যে আজকে এই উড়িয়াশাই পঞ্চায়েত প্রধানের বিরুদ্ধে এই এলাকার মানুষের যে গণজাগরণ, এলাকার আজকে সংসদীয় গণতান্ত্রিক ব্যবস্থায় থেকে এই এলাকার মানুষই এখানকার প্রধান মাননীয় নির্মল কুমার মান্ডিকে নির্বাচিত করেছিল। এখানকার জনবাদী ক্রান্তিকারী মানুষ, এখানকার আপামর জনগণ একদিন এই পঞ্চায়েত প্রধানকে এই জায়গাতে এই মসনদে বসিয়েছিল। কিন্তু আজকে সেই গঠনতান্ত্রিক কাঠামোর মধ্য থেকেই আজকে সেই পঞ্চায়েত প্রধান নিজের কমিটমেন্ট, নিজের দায়বদ্ধতা হয়তো রক্ষা করতে পারেননি। আজকে সেই প্রধান সাহেব এলাকার মানুষের অভাব অভিযোগের সাথী থাকতে পারেননি, এখানকার মানুষের সুখ দুঃখের সাথী থাকতে পারেননি, এখানকার মানুষের অভাব অভিযোগকে গুরুত্ব সহকারে দেখতে পারেননি। তাই আজকে এলাকার আপামর জনসাধারণ আজকে প্রধানের বিরুদ্ধে যে অভাব অভিযোগ নিয়ে এসছে আজকে এই পঞ্চায়েত অফিসে। না, কোনো রাজনীতির বিরুদ্ধে আমরা কথা বলতে আসিনি, আমরা কোনো রাজনীতির বিরোধিতাও করতে আসিনি। আমরা এখানে আমাদের পঞ্চায়েত প্রধান সাহেবের যে দায়বদ্ধতা ছিল, যেদিন পঞ্চায়েত প্রধান এখানে পঞ্চায়েত প্রধান হিসাবে শপথ নিয়েছিলেন, যেসব বাক্যের, যেসব দায়বদ্ধতার কথা বলে এখানে শপথ নিয়েছিলেন, সেই শপথের কথা থেকে উনি সেই জায়গা থেকে তিনি সরে গেছেন। তাই এলাকার মানুষ আজকে ক্ষোভে ক্ষুব্ধ বিক্ষুব্ধ। আজকে এই মানুষগুলোর যে দাবি, এই মানুষগুলোর যে অভিযোগ, এই অভিযোগকে আজকে গুরুত্ব সহকারে খতিয়ে দেখার দরকার আছে। আমি এই ওপেন মঞ্চ থেকে এখানকার প্রধান সাহেবের কাছে করজোড়ে নিবেদন করে যাব যে আপনি এলাকার মানুষের নির্বাচিত জনপ্রতিনিধি, আসুন, এই নির্বাচিত, আপনাদেরকে যে আপামর জনগণ ওই জায়গায় নির্বাচিত করে পাঠিয়েছিল, আপনি এদের কথা শুনুন। আজকে লুকিয়ে চুরিয়ে কোথাও থাকবেন না। আজকে এই এলাকার মানুষ আপনার সাথে এতদিন ছিল, এখনো আছে। শুধুমাত্র আপনার যে দায়বদ্ধতা আপনি দেখাতে পারেননি, এই জন্য এলাকার মানুষ ক্ষুব্ধ হয়েছে। আসুন না আলোচনার টেবিলে আমরা, আসুন, এখানকার মানুষের অভাব অভিযোগকে অগ্রাধিকার দিয়ে, এখানকার মানুষের অভাব অভিযোগকে গুরুত্ব দিয়ে আপনি আসুন, এলাকার মানুষের কথা শুনুন, এলাকার মানুষের সাথে বসুন, এলাকার মানুষের অভাব অভিযোগের সাথে থেকে আপনি আলোচনার টেবিলে আসুন। নতুবা ভারত জাকাত মাঝি পারগানা মহল যে আন্দোলন নিয়েছে, সেই আন্দোলনের গতি প্রকৃতি কোন দিকে যাবে আপনিও জানবেন না। ভারত জাকাত মাঝি পারগানা মহল সেই আন্দোলনের দীর্ঘ অভিজ্ঞতা আছে এবং আপনি ধৈর্যের পরীক্ষা নেবেন না। আপনি ইমিডিয়েট এখানে আসুন এবং এই এলাকার মানুষের দাবি দাওয়াকে সামনে রেখে, এলাকার মানুষের অভিযোগের কথাকে সামনে রেখে আপনি আলোচনার টেবিলে আসুন। ᱵᱚᱭᱦᱟ ᱠᱚ, ᱛᱮᱦᱮᱧ ᱟᱵᱚ ᱡᱟᱦᱟᱸ ᱠᱷᱟᱹᱛᱤᱨ ᱱᱚᱰᱮ ᱵᱚ ᱦᱮᱡ ᱟᱠᱟᱱᱟ, ᱡᱟᱦᱟᱸ ᱞᱟᱹᱜᱤᱫ ᱱᱚᱰᱮ ᱵᱚ ᱦᱮᱡ ᱟᱠᱟᱱᱟ, ᱡᱟᱦᱟᱸ ᱨᱟᱸᱜᱟᱣᱱᱟ ᱛᱮ ᱱᱚᱰᱮ ᱵᱚ ᱦᱮᱡ ᱟᱠᱟᱱᱟ, ᱱᱚᱣᱟ ᱨᱟᱸᱜᱟᱣᱱᱟ ᱫᱚ ᱢᱟᱢᱩᱞᱤ ᱨᱟᱸᱜᱟᱣᱱᱟ ᱫᱚ ᱵᱟᱝ ᱠᱟᱱᱟ᱾ ᱛᱮᱦᱮᱧ ᱟᱵᱚ ᱩᱭᱦᱟᱹᱨ ᱦᱩᱭᱩᱜ ᱛᱟᱵᱚᱱᱟ, ᱛᱮᱦᱮᱧ ᱟᱵᱚᱨᱮᱱ ᱡᱚᱱᱚᱯᱨᱚᱛᱤᱱᱤᱫᱷᱤ ᱠᱚ ᱚᱠᱟᱨᱮ ᱟᱵᱚᱣᱟᱜ ᱦᱟᱥᱟ ᱚ-ᱟᱹᱫᱤᱵᱟᱹᱥᱤ ᱴᱷᱮᱱ ᱠᱚ ᱟᱹᱠᱷᱨᱤᱧᱟ, ᱟᱵᱚᱣᱟᱜ ᱥᱩᱠ ᱫᱩᱠ ᱵᱟᱝ ᱧᱮᱞ ᱠᱟᱛᱮ ᱟᱵᱚ ᱠᱚ ᱮᱲᱮ ᱵᱷᱩᱲᱩᱡ ᱵᱚᱱᱟ, ᱱᱚᱣᱟ ᱞᱟᱹᱜᱤᱫ ᱫᱚ ᱡᱟᱹᱱᱤᱡ ᱵᱟᱝ ᱵᱚ ᱡᱚᱱᱚᱯᱨᱚᱛᱤᱱᱤᱫᱷᱤ ᱟᱠᱟᱫ ᱠᱚᱣᱟ᱾ ᱱᱩᱠᱩᱣᱟᱜ ᱠᱟᱹᱢᱤ ᱫᱚ ᱛᱟᱦᱮᱸ ᱠᱟᱱᱟ ᱛᱮᱦᱮᱧ ᱟᱹᱫᱤᱵᱟᱹᱥᱤ ᱦᱚᱲ ᱚᱠᱟ ᱞᱮᱠᱟᱛᱮ ᱡᱟᱭᱜᱟ ᱠᱚ ᱮᱲᱮ ᱵᱷᱩᱲᱩᱡᱚᱜ ᱠᱟᱱᱟ, ᱱᱚᱣᱟᱧ ᱵᱤᱨᱳᱫᱟ᱾ ᱱᱩᱠᱩᱣᱟᱜ ᱠᱟᱹᱢᱤ ᱫᱚ ᱛᱟᱦᱮᱸ ᱠᱟᱱᱟ ᱛᱮᱦᱮᱧ ᱜᱚᱴᱟ ᱵᱚ ᱧᱮᱧᱟᱢ ᱮᱫᱟ, ᱥᱳᱥᱟᱞ ᱢᱤᱰᱤᱭᱟ ᱨᱮᱵᱚ ᱧᱮᱞ ᱮᱫᱟ, ᱠᱷᱚᱵᱚᱨ ᱠᱟᱜᱚᱡᱽ ᱨᱮᱵᱚ ᱧᱮᱞ ᱮᱫᱟ, ᱟᱹᱫᱤᱵᱟᱹᱥᱤ ᱠᱚᱣᱟᱜ ᱥᱤᱠᱷᱱᱟᱹᱛ ᱞᱟᱦᱟᱱᱛᱤ ᱨᱮ ᱡᱟᱦᱟᱸ ᱠᱚ ᱮᱴᱠᱮᱴᱚᱬᱮ ᱧᱮᱞᱚᱜ ᱠᱟᱱᱟ, ᱚᱱᱟ ᱠᱚ ᱤᱫᱤ ᱠᱟᱛᱮ ᱱᱩᱠᱩ ᱫᱚ ᱵᱟᱠᱚ ᱨᱚᱲᱟ᱾ ᱛᱮᱦᱮᱧ ᱟᱹᱫᱤᱵᱟᱹᱥᱤ ᱟᱭᱳ ᱦᱚᱲ ᱠᱚ ᱪᱮᱛᱟᱱ ᱨᱮ ᱡᱟᱦᱟᱸ ᱱᱟᱦᱟᱪᱟᱨ ᱠᱚ ᱪᱟᱞᱟᱜ ᱠᱟᱱᱟ, ᱱᱚᱣᱟ ᱠᱚ ᱤᱫᱤ ᱠᱟᱛᱮ ᱱᱩᱠᱩ ᱫᱚ ᱵᱟᱠᱚ ᱨᱚᱲᱟ᱾ ᱛᱮᱦᱮᱧ ᱟᱹᱫᱤᱵᱟᱹᱥᱤ ᱢᱟᱹᱱᱢᱤ ᱠᱚ, ᱟᱹᱫᱤᱵᱟᱹᱥᱤ ᱨᱮᱱ ᱥᱤᱠᱷᱱᱟᱹᱛ ᱟᱱ ᱜᱤᱫᱽᱨᱟᱹ ᱠᱚ ᱚᱠᱟ ᱞᱮᱠᱟᱛᱮ ᱠᱟᱹᱢᱤ ᱠᱚ ᱧᱟᱢᱟ, ᱪᱟᱹᱠᱨᱤ ᱵᱟᱹᱠᱨᱤ ᱠᱚ ᱧᱟᱢᱟ, ᱱᱚᱣᱟ ᱤᱫᱤ ᱠᱟᱛᱮ ᱱᱩᱠᱩᱣᱟᱜ ᱫᱚ ᱠᱟᱹᱢᱤ ᱵᱟᱹᱱᱩᱜᱼᱟ᱾ ᱠᱷᱟᱹᱞᱤ ᱱᱩᱠᱩ ᱟᱹᱫᱤᱵᱟᱹᱥᱤ ᱦᱚᱲ ᱚᱠᱟ ᱞᱮᱠᱟᱛᱮᱧ ᱮᱲᱮ ᱵᱷᱩᱲᱩᱡ ᱠᱚᱣᱟ, ᱱᱩᱠᱩ ᱟᱹᱫᱤᱵᱟᱹᱥᱤ ᱦᱚᱲ ᱚᱠᱟ ᱞᱮᱠᱟᱨᱤᱧ ᱠᱚᱞᱥᱟ ᱢᱟᱜᱟᱞ ᱠᱚᱣᱟ, ᱱᱚᱣᱟ ᱢᱤᱫᱴᱟᱝ ᱴᱮᱱᱰᱮᱱᱥᱤ ᱦᱤᱡᱩᱜ ᱠᱟᱱᱟ᱾ ᱱᱚᱣᱟ ᱵᱤᱨᱩᱫᱽ ᱨᱮ ᱡᱳᱨᱫᱟᱨ ᱟᱵᱚ ᱟᱱᱫᱳᱞᱚᱱ ᱠᱚᱨᱟᱣ ᱦᱩᱭᱩᱜ ᱛᱟᱵᱚᱱᱟ, ᱡᱳᱨᱫᱟᱨ ᱨᱩᱠᱷᱤᱭᱟᱹ ᱦᱩᱭᱩᱜ ᱛᱟᱵᱚᱱᱟ᱾ ᱟᱵᱚ ᱞᱟᱹᱜᱤᱫ ᱫᱚ ᱚᱠᱚᱭ ᱦᱚᱸ ᱵᱟᱝ ᱠᱚ ᱨᱚᱲᱟ, ᱟᱵᱚ ᱞᱟᱹᱜᱤᱫ ᱫᱚ ᱟᱵᱚ ᱛᱮᱜᱮ ᱨᱚᱲ ᱦᱩᱭᱩᱜ ᱛᱟᱵᱚᱱᱟ᱾ ᱱᱚᱣᱟ ᱠᱚ ᱢᱤᱫ ᱵᱟᱨ ᱠᱟᱛᱷᱟ ᱢᱮᱱ ᱠᱟᱛᱮ ᱟᱨ ᱛᱮᱦᱮᱧᱟᱜ ᱱᱚᱣᱟ ᱠᱟᱹᱢᱤ ᱦᱚᱨᱟ ᱥᱟᱨ ᱠᱚᱜ ᱥᱟᱹᱜᱩᱱ ᱠᱚᱜ ᱢᱟ, ᱵᱟᱸᱠᱩᱲᱟ ᱡᱮᱞᱟ ᱢᱚᱦᱚᱞ ᱯᱟᱦᱴᱟ ᱠᱷᱚᱱ ᱱᱚᱣᱟ ᱤᱧ ᱱᱚᱰᱮ ᱟᱨᱚᱧ ᱫᱚᱦᱚ ᱦᱚᱴᱚ ᱠᱟᱜ ᱠᱟᱱᱟ ᱡᱮ ᱛᱮᱦᱮᱧ ᱱᱚᱜᱼᱚᱭ ᱡᱮ 4 ᱱᱚᱢᱵᱚᱨ ᱩᱲᱤᱥᱥᱟ ᱜᱨᱟᱢ ᱯᱚᱧᱪᱟᱭᱮᱛ ᱯᱨᱚᱫᱷᱟᱱ ᱴᱷᱮᱱ ᱟᱵᱚ ᱡᱚᱵᱟᱵᱫᱤᱦᱤ ᱠᱚᱭ ᱵᱚᱱ ᱦᱮᱡ ᱟᱠᱟᱱᱟ᱾ ᱱᱚᱣᱟ ᱢᱟᱱᱚᱥᱤᱠᱚᱛᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱮᱭ ᱛᱮᱭᱟᱨ ᱫᱟᱲᱮᱭᱟᱜᱼᱟ᱾ ᱱᱚᱣᱟ ᱠᱷᱟᱹᱛᱤᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱡᱤᱛᱠᱟᱹᱨ! ᱡᱤᱛᱠᱟᱹᱨ, ᱡᱤᱛᱠᱟᱹᱨ! ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱡᱤᱛᱠᱟᱹᱨ! ᱡᱤᱛᱠᱟᱹᱨ, ᱡᱤᱛᱠᱟᱹᱨ! ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱡᱤᱛᱠᱟᱹᱨ! ᱡᱤᱛᱠᱟᱹᱨ, ᱡᱤᱛᱠᱟᱹᱨ! ᱠᱟᱞ ᱡᱩᱢᱤᱫ ᱡᱤᱛᱠᱟᱹᱨ! ᱡᱤᱛᱠᱟᱹᱨ, ᱡᱤᱛᱠᱟᱹᱨ! ᱠᱟᱞ ᱡᱩᱢᱤᱫ ᱡᱤᱛᱠᱟᱹᱨ! ᱡᱤᱛᱠᱟᱹᱨ!